ᱡᱚᱦᱟᱨ ᱜᱮ ᱥᱟᱱᱟᱢ ᱠᱚ, ᱪᱮᱫᱠᱟ ᱢᱮᱱᱟᱜ ᱯᱮᱭᱟ? ᱤᱧ ᱦᱚᱸ ᱢᱟᱨᱟᱝ ᱵᱩᱨᱩ ᱡᱟᱦᱮᱨ ᱟᱭᱳ ᱟᱥᱤᱨᱵᱟᱫᱽ ᱛᱮ, ᱢᱚᱬᱮ ᱠᱚ ᱛᱩᱨᱩᱭ ᱠᱚ ᱟᱥᱤᱨᱵᱟᱫᱽ ᱛᱮ ᱤᱧ ᱦᱚᱸ ᱢᱚᱡᱽ ᱟᱨ ᱱᱟᱯᱟᱭ ᱜᱮ ᱢᱮᱱᱟᱧᱟ᱾ ᱟᱯᱮ ᱦᱚᱸ ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱟᱥᱤᱨᱵᱟᱫᱽ ᱛᱮ ᱟᱯᱮ ᱦᱚᱸ ᱢᱚᱡᱽ ᱟᱨ ᱱᱟᱯᱟᱭ ᱛᱟᱦᱮᱱ ᱛᱟᱵᱚᱱ ᱯᱮ᱾ ᱛᱚ ᱟᱵᱚ ᱛᱮᱦᱮᱧ ᱴᱚᱯᱤᱠ ᱯᱮ ᱧᱮᱞ ᱠᱮᱫ ᱛᱟᱵᱚᱱᱟ ᱡᱮ ᱚᱞᱪᱤᱠᱤ ᱵᱟᱵᱚᱫ ᱛᱮ ᱛᱮᱦᱮᱧ ᱵᱷᱤᱰᱤᱭᱳ ᱵᱮᱱᱟᱣ ᱦᱩᱭ ᱞᱟᱹᱜᱤᱫ᱾ ᱛᱚ ᱚᱞᱪᱤᱠᱤ ᱟᱵᱚ ᱟᱹᱰᱤ ᱥᱚᱨᱴᱠᱟᱴ ᱛᱮ ᱤᱧ ᱪᱮᱫ ᱟᱵᱚᱱᱟ᱾ ᱛᱚ ᱟᱵᱚ ᱵᱚᱱ ᱧᱮᱞ ᱮᱫᱟ ᱞᱟᱦᱟ ᱛᱮᱦᱚᱸ ᱚᱞᱪᱤᱠᱤ ᱵᱤᱨᱳᱫᱷᱤ ᱛᱤᱱᱟᱹᱜ ᱠᱚ ᱨᱟᱠᱟᱵ ᱞᱮᱱᱟ, ᱛᱮᱦᱮᱧ ᱫᱚ ᱮᱠᱷᱚᱱ ᱚᱞᱪᱤᱠᱤ ᱵᱤᱨᱳᱫᱷᱤ ᱠᱟᱱ ᱜᱮᱭᱟ᱾ ᱡᱟᱦᱟᱸᱭ ᱫᱚ ᱟᱵᱚ ᱵᱚᱱ ᱢᱚᱱᱮᱭᱟ ᱠᱷᱨᱤᱥᱴᱟᱱ ᱠᱚ ᱵᱤᱨᱳᱫᱷᱮᱜᱼᱟ ᱟᱵᱚᱣᱟᱜ ᱚᱞᱪᱤᱠᱤ ᱫᱚ᱾ ᱛᱚ ᱤᱧᱟᱹᱜ ᱢᱚᱱᱮ ᱫᱚ ᱱᱤᱭᱟᱹ ᱢᱮᱱᱟᱜᱼᱟ, ᱚᱞᱪᱤᱠᱤ ᱠᱷᱨᱤᱥᱴᱟᱱ ᱪᱷᱟᱲᱟ ᱦᱚᱸ ᱟᱵᱚᱨᱮᱱ ᱥᱟᱱᱛᱟᱲ ᱠᱚ ᱵᱤᱨᱳᱫᱷ ᱫᱚ, ᱡᱟᱦᱟᱸᱭ ᱫᱚ ᱵᱟᱝ ᱵᱟᱲᱟᱭ ᱠᱟᱛᱮ ᱢᱮᱱ ᱫᱟᱠᱚ ᱥᱟᱱᱛᱟᱲ ᱥᱚᱢᱟᱡᱽ ᱵᱟᱹᱲᱤᱡᱚᱜᱼᱟ ᱥᱮ ᱟᱨᱚ ᱟᱭᱢᱟ ᱠᱤᱪᱷᱩ᱾ ᱯᱩᱥᱴᱟᱹᱣ ᱢᱟᱪᱷᱟ ᱵᱟᱝ ᱟᱲᱟᱝᱚᱜ ᱠᱟᱱᱟ ᱥᱮ ᱵᱟᱝ ᱨᱚᱲᱚᱜ ᱠᱟᱱᱟ, ᱱᱤᱭᱟᱹ ᱚᱞ ᱛᱮ ᱵᱟᱝ ᱚᱞᱚᱜ ᱠᱟᱱᱟ᱾ ᱟᱵᱚ ᱯᱩᱥᱴᱟᱹᱣ ᱢᱟᱪᱷᱟ ᱨᱚᱲ ᱟᱵᱚ ᱚᱞᱪᱤᱠᱤ ᱛᱮ ᱵᱟᱝ ᱚᱞᱚᱜ ᱠᱟᱱᱟ, ᱟᱵᱚ ᱥᱟᱱᱛᱟᱲᱤ ᱵᱤᱨᱳᱫᱷ ᱚᱱᱠᱟ ᱠᱚ ᱢᱮᱱᱮᱫᱼᱟ᱾ ᱛᱚ ᱤᱧ ᱟᱥᱟᱭᱮᱫᱼᱟ ᱱᱤᱭᱟᱹ ᱚᱞᱪᱤᱠᱤ, ᱱᱤᱭᱟᱹ ᱵᱷᱤᱰᱤᱭᱳ ᱧᱮᱞ ᱠᱟᱛᱮ ᱟᱯᱮ ᱚᱞᱪᱤᱠᱤ ᱟᱥᱟᱭᱮᱫ ᱟᱹᱧ ᱟᱯᱮᱧ ᱵᱩᱡᱷᱟᱹᱣ ᱦᱚᱪᱚ ᱫᱟᱲᱮᱭᱟᱯᱮᱭᱟ᱾ ᱟᱨ ᱱᱤᱭᱟᱹ ᱵᱷᱤᱰᱤᱭᱳ ᱧᱮᱞ ᱠᱟᱛᱮ ᱤᱧ ᱟᱥᱟᱭᱮᱫᱼᱟ ᱟᱯᱮ ᱵᱟᱯᱮ ᱵᱤᱨᱳᱫᱷᱟ᱾ ᱤᱧ ᱟᱥᱟ ᱠᱟᱛᱮ ᱱᱤᱭᱟᱹ ᱤᱧ ᱵᱷᱤᱰᱤᱭᱳᱧ ᱵᱮᱱᱟᱣ ᱮᱫᱟ᱾ ᱛᱚ ᱡᱟᱦᱟᱸᱭ ᱚᱞᱪᱤᱠᱤ ᱵᱟᱯᱮ ᱵᱟᱲᱟᱭ ᱛᱟᱵᱚᱱᱟ, ᱟᱨ ᱡᱟᱦᱟᱸᱭ ᱟᱭᱢᱟ ᱦᱚᱲ ᱟᱵᱚ ᱥᱟᱱᱛᱟᱲ ᱜᱮ ᱚᱞᱪᱤᱠᱤ ᱵᱟᱠᱚ ᱵᱟᱲᱟᱭᱟ, ᱛᱚᱧ ᱟᱥᱟᱭᱮᱫᱼᱟ ᱟᱯᱮ ᱱᱤᱭᱟᱹ ᱚᱞᱪᱤᱠᱤ ᱤᱧᱟᱹᱜ ᱵᱷᱤᱰᱤᱭᱳ ᱧᱮᱞ ᱠᱟᱛᱮ ᱚᱞᱪᱤᱠᱤ ᱪᱮᱫ ᱛᱟᱵᱚᱱ ᱯᱮ᱾ ᱟᱨ ᱡᱟᱦᱟᱸ ᱠᱚ ᱵᱟᱯᱮ ᱵᱩᱡᱷᱟᱹᱣ ᱞᱮᱠᱷᱟᱡ ᱤᱧ ᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱫᱟᱫᱟ ᱱᱤᱭᱟᱹ ᱵᱟᱹᱧ ᱵᱩᱡᱷᱟᱹᱣ ᱞᱮᱫᱟ, ᱤᱧ ᱟᱥᱟᱭᱮᱫᱼᱟ ᱯᱚᱨᱮ ᱵᱷᱤᱰᱤᱭᱳ ᱨᱮ ᱟᱯᱮ ᱚᱱᱟ ᱠᱚᱢᱮᱱᱴ ᱨᱮᱭᱟᱜ ᱨᱤᱯᱞᱟᱭ ᱤᱧ ᱮᱢ ᱫᱟᱲᱮᱭᱟᱜ ᱢᱟ᱾ ᱛᱚ ᱪᱟᱞᱟᱣ ᱞᱮᱱ ᱜᱮ ᱟᱵᱚᱣᱟᱜ ᱠᱷᱟᱛᱟ ᱨᱮ, ᱛᱚ ᱟᱵᱚ ᱚᱞᱪᱤᱠᱤ ᱵᱚ ᱯᱟᱲᱦᱟᱣᱟ, ᱪᱮᱫ ᱟᱵᱚ᱾ ᱟᱯᱮ ᱦᱚᱸ ᱠᱷᱟᱛᱟ ᱨᱮ ᱱᱳᱴ ᱫᱚᱦᱚᱭ ᱛᱟᱵᱚᱱ ᱯᱮ᱾ ᱛᱚ ᱟᱵᱚ ᱮᱛᱚᱦᱚᱵ ᱞᱮᱜᱮ᱾ ᱛᱚ ᱟᱵᱚ ᱧᱮᱞ ᱠᱟᱱᱟ ᱱᱤᱭᱟᱹ ᱫᱚ ᱚᱞᱪᱤᱠᱤ ᱟᱞᱯᱷᱟᱵᱮᱴ ᱠᱟᱱᱟ᱾ ᱛᱚ ᱱᱚᱜᱼᱚ ᱱᱟ ᱨᱮ 30ᱴᱤ ᱚᱞᱪᱤᱠᱤ ᱢᱮᱱᱟᱜ ᱛᱟᱵᱚᱱᱟ, ᱵᱚᱨᱱᱚ ᱢᱮᱱᱟᱜᱼᱟ᱾ ᱛᱚ ᱱᱤᱭᱟᱹ ᱚᱞᱪᱤᱠᱤ ᱯᱟᱲᱦᱟᱣ ᱠᱟᱛᱮ ᱤᱧ ᱩᱫᱩᱜ ᱟᱵᱚᱱ ᱜᱮ, ᱛᱟᱨᱯᱚᱨᱮ ᱤᱧ ᱞᱟᱹᱭ ᱛᱟᱵᱚᱱᱟ᱾ ᱚ, ᱚᱛ, ᱚ, ᱚᱝ, ᱚᱞ, ᱟ, ᱟᱠ, ᱟᱡ, ᱟᱢ, ᱚ, ᱤ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱫ, ᱮᱱ, ᱮᱲ, ᱳ, ᱳᱫ, ᱳ, ᱚᱢ, ᱦᱮᱸ᱾ ᱛᱚ ᱧᱮᱞ ᱠᱟᱱ ᱪᱤᱠᱟ ᱱᱤᱭᱟᱹ ᱪᱤᱠᱟ ᱟᱲᱟᱝᱚᱜ ᱠᱟᱱ ᱛᱟᱵᱚᱱᱟ᱾ ᱛᱚ ᱟᱵᱚ ᱵᱚᱱ ᱢᱚᱱᱮ ᱫᱟᱲᱮᱭᱟᱜᱼᱟ ᱱᱤᱭᱟᱹ ᱚᱛ ᱞᱟᱦᱟᱨᱮ ᱚ ᱢᱮᱱᱟᱜᱼᱟ, ᱦᱮᱸ, ᱚ ᱞᱟᱦᱟᱨᱮ ᱚ ᱢᱮᱱᱟᱜᱼᱟ, ᱚᱱᱟᱛᱮ ᱚ, ᱚᱛ, ᱚ ᱵᱚᱱ ᱢᱮᱱᱫᱟ᱾ ᱛᱚ ᱱᱤᱭᱟᱹ ᱨᱮᱦᱚᱸ ᱚᱱᱠᱟ ᱜᱮ ᱢᱮᱱᱟᱜᱼᱟ᱾ ᱛᱚ ᱱᱤᱭᱟᱹ ᱨᱮ ᱢᱤᱫᱴᱮᱡ ᱟᱲᱟᱝ ᱦᱮᱱᱟᱜᱼᱟ᱾ ᱱᱤᱭᱟᱹ ᱦᱩᱭᱩᱜ ᱠᱟᱱ ᱛᱟᱵᱚᱱᱟ ᱯᱨᱚᱛᱷᱚᱢ ᱫᱚ ᱨᱟᱦᱟ ᱟᱲᱟᱝ᱾ ᱛᱟᱨᱯᱚᱨᱮ ᱵᱚᱱ ᱧᱮᱞᱮᱫ ᱠᱟᱱᱟ ᱚᱸᱰᱮ ᱫᱚ ᱦᱩᱭᱩᱜ ᱠᱟᱱ ᱛᱟᱵᱚᱱᱟ ᱟᱦ, ᱦᱟ ᱠᱮᱪᱮᱫ ᱟᱲᱟᱝ, ᱟᱨ ᱚᱸᱰᱮ ᱛᱟᱹᱯᱩᱜ ᱠᱮᱪᱮᱫ ᱟᱲᱟᱝ, ᱟᱨ ᱚᱸᱰᱮ ᱦᱩᱭᱩᱜ ᱠᱟᱱᱟ ᱟᱲᱟᱝ ᱠᱮᱪᱮᱫ ᱟᱲᱟᱝ, ᱟᱨ ᱚᱸᱰᱮ ᱫᱚ ᱛᱮᱛᱞᱮ ᱠᱮᱪᱮᱫ ᱟᱲᱟᱝ᱾ ᱛᱚ ᱟᱵᱚ ᱠᱷᱟᱛᱟ ᱨᱮ ᱱᱳᱴ ᱡᱟᱣᱨᱟᱭ ᱛᱟᱵᱚᱱ ᱯᱮ᱾ ᱛᱚ ᱟᱵᱚ ᱡᱟᱦᱟᱸ ᱚᱞᱪᱤᱠᱤ ᱪᱮᱫ ᱞᱟᱹᱜᱤᱫ ᱛᱮ ᱟᱵᱚ ᱡᱟᱦᱟᱸ ᱵᱟᱲᱟᱭ ᱫᱚᱨᱠᱟᱨ ᱛᱟᱵᱚᱱ, ᱚᱱᱟ ᱫᱚ ᱦᱩᱭᱩᱜ ᱠᱟᱱᱟ ᱨᱟᱦᱟ ᱟᱲᱟᱝ ᱟᱨ ᱛᱟᱹᱯᱩᱜ ᱠᱮᱪᱮᱫ ᱟᱲᱟᱝ᱾ ᱛᱚ ᱛᱟᱹᱯᱩᱜ ᱠᱮᱪᱮᱫ ᱟᱲᱟᱝ ᱱᱤᱭᱚᱢᱤᱧ ᱞᱟᱹᱭ ᱯᱮᱜᱮ᱾ ᱛᱟᱹᱯᱩᱜ ᱠᱮᱪᱮᱫ ᱟᱲᱟᱝ ᱞᱟᱦᱟᱨᱮ ᱡᱩᱫᱤ ᱨᱟᱦᱟ ᱟᱲᱟᱝ ᱚ ᱥᱮ ᱟ ᱛᱟᱦᱮᱱ ᱠᱷᱟᱱ, ᱟᱨ ᱡᱚᱡᱚᱢ ᱫᱷᱟᱨᱮ ᱨᱮ ᱡᱩᱫᱤ ᱡᱟᱦᱟᱸ ᱨᱟᱦᱟ ᱟᱲᱟᱝ ᱡᱩᱫᱤ ᱵᱟᱝ ᱛᱟᱦᱮᱱ ᱠᱷᱟᱱ, ᱚᱸᱰᱮ ᱫᱚ ᱚᱱᱟ ᱫᱚ ᱛᱟᱹᱯᱩᱜᱚᱜᱼᱟ᱾ ᱡᱮᱢᱚᱱ ᱚ, ᱟᱨ ᱱᱚᱰᱮ ᱢᱮᱱᱟᱜ ᱛᱟᱵᱚᱱᱟ ᱚ, ᱱᱤᱭᱟᱹ ᱫᱚ ᱡᱚᱡᱚᱢ ᱥᱮᱫ ᱨᱮ ᱨᱟᱦᱟ ᱟᱲᱟᱝ ᱵᱟᱹᱱᱩᱜ ᱛᱟᱵᱚᱱᱟ, ᱚᱱᱟᱛᱮ ᱱᱤᱭᱟᱹ ᱫᱚ ᱛᱟᱹᱯᱩᱜ ᱮᱱᱟ, ᱚ᱾ ᱟᱨ ᱡᱩᱫᱤ ᱱᱤᱭᱟᱹ ᱠᱟᱱᱟ ᱚ, ᱟᱨ ᱱᱚᱰᱮ ᱡᱩᱫᱤ ᱩ ᱛᱟᱦᱮᱱ ᱠᱷᱟᱡ, ᱛᱟᱦᱚᱞᱮ ᱱᱤᱭᱟᱹ ᱫᱚ ᱵᱟᱝ ᱛᱟᱹᱯᱩᱜᱚᱜ ᱛᱟᱵᱚᱱᱟ, ᱛᱟᱦᱚᱞᱮ ᱚᱱᱟ ᱚᱜᱩ ᱦᱩᱭᱩᱜ ᱛᱟᱵᱚᱱᱟ᱾ ᱟᱨ ᱡᱩᱫᱤ ᱵᱟᱱᱟᱨ ᱥᱟᱜ ᱜᱮ ᱡᱩᱫᱤ ᱨᱟᱦᱟ ᱟᱲᱟᱝ ᱵᱟᱝ ᱛᱟᱦᱮᱱ ᱠᱷᱟᱡ, ᱟᱨ ᱱᱚᱜᱼᱚ ᱱᱟ ᱡᱩᱫᱤ ᱟᱜ ᱛᱟᱦᱮᱱ ᱛᱟᱵᱚᱱ ᱠᱷᱟᱡ, ᱚᱱᱟ ᱫᱚ ᱵᱟᱝ ᱛᱟᱹᱯᱩᱜᱚᱜᱼᱟ᱾ ᱡᱮᱢᱚᱱ ᱡᱮᱢᱚᱱ ᱵᱚᱱ ᱚᱞ ᱞᱮᱠᱷᱟᱡ, ᱠᱟᱛᱮ ᱮᱠᱡᱟᱢᱯᱚᱞ ᱵᱚ ᱚᱞ ᱮᱫᱟ, ᱡᱚᱵᱟ᱾ ᱡᱚᱵᱟ ᱵᱚ ᱚᱞ ᱮᱫᱟ, ᱡᱚᱵᱟ, ᱱᱤᱭᱟᱹ ᱫᱚ ᱵᱟᱝ ᱛᱟᱹᱯᱩᱜ ᱠᱟᱱᱟ᱾ ᱟᱨ ᱡᱩᱫᱤ ᱵᱚ ᱚᱞ ᱞᱮᱠᱷᱟᱡ, ᱡᱚᱵᱟ ᱫᱚ ᱚᱱᱠᱟ ᱵᱚ ᱚᱞᱟ, ᱛᱚ ᱚ ᱵᱚ ᱟ, ᱡᱚᱵᱟ᱾ ᱛᱟᱦᱚᱞᱮ ᱟᱨ ᱡᱩᱫᱤ ᱡᱚᱡᱚᱢ ᱥᱮᱫ ᱨᱮ ᱨᱟᱦᱟ ᱟᱲᱟᱝ ᱛᱟᱦᱮᱱ ᱠᱷᱟᱱ ᱟᱨ ᱞᱮᱸᱜᱟ ᱥᱮᱫ ᱨᱮ ᱵᱟᱝ ᱛᱟᱦᱮᱱ ᱠᱷᱟᱱ, ᱚᱱᱟ ᱫᱚ ᱵᱟᱝ ᱛᱟᱹᱯᱩᱜᱼᱟ᱾ ᱡᱮᱢᱚᱱ ᱟᱡ ᱟᱨ ᱟ ᱠᱟᱱᱟ᱾ ᱡᱟ ᱦᱩᱭᱩᱜ ᱠᱟᱱᱟ ᱡᱟ᱾ ᱟ, ᱡᱟ᱾ ᱟᱪᱪᱷᱟ, ᱞᱮᱸᱜᱟ ᱥᱮᱫ ᱨᱮᱫᱚ ᱨᱟᱦᱟ ᱟᱲᱟᱝ ᱵᱟᱹᱱᱩᱜᱼᱟ, ᱡᱚᱡᱚᱢ ᱥᱮᱫ ᱨᱮ ᱨᱟᱦᱟ ᱟᱲᱟᱝ ᱢᱮᱱᱟᱜᱼᱟ᱾ ᱡᱩᱫᱤ ᱱᱤᱭᱟᱹ ᱡᱩᱫᱤ ᱟ ᱢᱮᱱᱟᱜᱼᱟ ᱟᱨ ᱟᱡ ᱠᱟᱱᱟ, ᱛᱟᱦᱚᱞᱮ ᱦᱩᱭᱩᱜ ᱠᱟᱱᱟ ᱟᱡ ᱦᱩᱭᱩᱜᱼᱟ, ᱪᱮᱫᱟᱜ ᱥᱮ ᱡᱚᱡᱚᱢ ᱥᱮᱫ ᱨᱮ ᱨᱟᱦᱟ ᱟᱲᱟᱝ ᱵᱟᱹᱱᱩᱜᱼᱟ᱾ ᱛᱚ ᱟᱵᱚ ᱪᱮᱫ ᱵᱚ ᱵᱟᱲᱟᱭ ᱠᱮᱫᱟ? ᱞᱮᱸᱜᱟ ᱥᱮᱫ ᱨᱮ ᱡᱩᱫᱤ ᱨᱟᱦᱟ ᱟᱲᱟᱝ ᱛᱟᱦᱮᱱ ᱠᱷᱟᱡ ᱟᱨ ᱡᱚᱡᱚᱢ ᱥᱮᱫ ᱨᱮ ᱨᱟᱦᱟ ᱟᱲᱟᱝ ᱵᱟᱝ ᱛᱟᱦᱮᱱ ᱠᱷᱟᱡ, ᱚᱱᱟ ᱫᱚ ᱛᱟᱹᱯᱩᱜᱚᱜᱼᱟ᱾ ᱟᱨ ᱡᱩᱫᱤ ᱵᱟᱱᱟᱨ ᱥᱮᱫ ᱛᱟᱦᱮᱱ ᱠᱷᱟᱡ, ᱵᱟᱝ ᱛᱩᱯᱩᱜᱚᱜᱼᱟ᱾ ᱟᱨ ᱡᱚᱱᱚᱥᱟᱨ ᱡᱩᱫᱤ ᱛᱟᱹᱯᱩᱜ ᱟᱲᱟᱝ ᱞᱟᱦᱟᱨᱮ ᱡᱩᱫᱤ ᱨᱟᱦᱟ ᱟᱲᱟᱝ ᱛᱟᱦᱮᱱᱟ, ᱛᱟᱨᱯᱚᱨᱮ ᱡᱩᱫᱤ ᱨᱟᱦᱟ ᱟᱲᱟᱝ ᱛᱟᱦᱮᱱᱟ, ᱚᱱᱟ ᱫᱚ ᱵᱟᱝ ᱛᱟᱹᱯᱩᱜᱚᱜᱼᱟ᱾ ᱛᱚ ᱵᱟᱲᱟᱭ ᱠᱮᱫᱟ᱾ ᱟᱨ ᱟᱵᱚ ᱵᱚᱱ ᱢᱮᱱᱫᱟ, ᱡᱟᱦᱟᱸ ᱠᱚᱱᱴᱷᱚ ᱯᱩᱥᱴᱟᱹᱣ ᱫᱟᱜ ᱟᱨ ᱫᱟᱜ ᱟᱨ ᱜᱚᱡ᱾ ᱛᱚ ᱚᱸᱰᱮ ᱵᱚᱱ ᱚᱞ ᱫᱟ ᱫᱟᱜ, ᱚᱸᱰᱮ ᱵᱚᱱ ᱚᱞ ᱫᱟ ᱫᱟᱜ᱾ ᱫᱟᱜ ᱵᱚ ᱚᱞ ᱫᱟ, ᱫᱟᱜ᱾ ᱛᱚ ᱦᱚᱲ ᱠᱚ ᱢᱮᱱᱫᱟ ᱱᱤᱭᱟᱹ ᱯᱩᱥᱴᱟᱹᱣ ᱵᱷᱟᱥᱟ ᱵᱟᱝ ᱟᱲᱟᱝᱚᱜ ᱠᱟᱱᱟ᱾ ᱫᱟᱜ ᱫᱚ ᱯᱩᱥᱴᱟᱹᱣ ᱵᱷᱟᱥᱟ ᱵᱟᱝ ᱟᱲᱟᱝᱚᱜ ᱠᱟᱱᱟ, ᱵᱚᱱ ᱧᱮᱞᱟ᱾ ᱛᱚ ᱱᱚᱜᱼᱚᱭ ᱵᱚᱱ ᱧᱮᱞ ᱮᱫᱟ, ᱫᱚ ᱠᱟᱱᱟ ᱟᱨ ᱱᱤᱭᱟᱹ ᱫᱚ ᱠᱟᱱᱟ ᱟ, ᱢᱟᱱᱮ ᱩᱫ, ᱟ, ᱢᱟᱱᱮ ᱪᱮᱫ ᱠᱟᱱᱟ? ᱫᱟ᱾ ᱟᱵᱚ ᱪᱮᱫ ᱵᱚ ᱵᱟᱲᱟᱭᱟ? ᱛᱟᱹᱯᱩᱜ ᱟᱲᱟᱝ ᱫᱚ ᱞᱮᱸᱜᱟ ᱥᱮᱫ ᱨᱮ ᱨᱟᱦᱟ ᱟᱲᱟᱝ ᱛᱟᱦᱮᱱ ᱠᱷᱟᱡ ᱛᱟᱹᱯᱩᱜᱚᱜᱼᱟ᱾ ᱛᱟᱦᱚᱞᱮ ᱱᱚᱜᱼᱚᱭ ᱵᱚᱱ ᱧᱮᱞᱮᱫ ᱠᱟᱱ ᱱᱤᱭᱟᱹ ᱫᱚ ᱞᱮᱸᱜᱟ ᱥᱮᱫ ᱨᱮ ᱨᱟᱦᱟ ᱟᱲᱟᱝ ᱢᱮᱱᱟᱜᱼᱟ ᱟᱨ ᱡᱚᱡᱚᱢ ᱥᱮᱫ ᱨᱮᱫᱚ ᱨᱟᱦᱟ ᱟᱲᱟᱝ ᱵᱟᱹᱱᱩᱜᱼᱟ᱾ ᱱᱚᱸᱰᱮ ᱦᱩᱭᱩᱜ ᱠᱟᱱᱟ ᱱᱤᱭᱟᱹ ᱫᱚ ᱛᱟᱹᱯᱩᱜ ᱮᱱᱟ᱾ ᱟᱨ ᱱᱤᱭᱟᱹ ᱟ, ᱱᱤᱭᱟᱹ ᱚᱜ ᱥᱟᱶ ᱢᱮᱥᱟᱞ ᱠᱟᱛᱮ ᱚᱜ ᱦᱩᱭᱱᱟ᱾ ᱦᱮᱸ, ᱟ ᱥᱟᱶ ᱢᱮᱥᱟᱞ, ᱟ ᱥᱟᱶ ᱟᱨ ᱚᱜ ᱢᱮᱥᱟᱞ ᱠᱟᱛᱮ ᱦᱩᱭᱱᱟ ᱟᱜ, ᱢᱟᱱᱮ ᱫᱟᱜ᱾ ᱟᱨ ᱡᱩᱫᱤ ᱱᱤᱭᱟᱹ ᱜᱮ ᱡᱩᱫᱤ ᱫᱟᱜᱽ ᱵᱚ ᱚᱞᱟ, ᱫᱟᱜᱽ, ᱛᱟᱦᱚᱞᱮ ᱟᱵᱚ ᱫᱟᱜᱽ ᱵᱚ ᱚᱞᱟ, ᱛᱟᱦᱚᱞᱮ ᱚᱱᱟ ᱚᱜ ᱵᱟᱲᱟᱭ ᱦᱩᱭᱩᱜ ᱠᱟᱱᱟ, ᱚᱱᱟ ᱯᱚᱨᱮ ᱵᱷᱤᱰᱤᱭᱳ ᱨᱤᱧ ᱞᱟᱹᱭ ᱟᱵᱚᱱᱟ᱾ ᱫᱟᱜᱽ ᱡᱩᱫᱤ ᱵᱚ ᱚᱞᱟ, ᱛᱟᱦᱚᱞᱮ ᱟᱵᱚ ᱚᱱᱠᱟ ᱩᱫ, ᱟ, ᱚᱜ ᱟᱨ ᱚᱸᱰᱮ ᱚᱦᱚᱫ ᱢᱟ ᱦᱩᱭᱩᱜ ᱛᱟᱵᱚᱱᱟ ᱫᱟᱜᱽ᱾ ᱛᱚ ᱜᱚᱡ ᱵᱚ ᱚᱞ ᱞᱮᱜᱮ᱾ ᱚᱱᱟ ᱫᱚ ᱜᱚᱡ᱾ ᱛᱚᱠᱷᱚᱱ ᱫᱚ ᱯᱩᱥᱴᱟᱹᱣ ᱢᱟᱪᱷᱟ ᱵᱟᱝ ᱟᱲᱟᱝᱚᱜ ᱠᱟᱱᱟ᱾ ᱛᱚ ᱟᱵᱚ ᱪᱮᱫ ᱵᱚ ᱵᱟᱲᱟᱭᱟ? ᱛᱟᱹᱯᱩᱜ ᱟᱲᱟᱝ ᱞᱟᱦᱟ ᱨᱮ ᱡᱩᱫᱤ ᱨᱟᱦᱟ ᱟᱲᱟᱝ ᱛᱟᱦᱮᱱ ᱠᱷᱟᱡ ᱛᱟᱹᱯᱩᱜᱚᱜᱼᱟ᱾ ᱱᱤᱭᱟᱹ ᱟᱡ ᱫᱚ ᱛᱟᱹᱯᱩᱜᱚᱜᱼᱟ ᱟᱨ ᱡᱚᱡᱚᱢ ᱥᱮᱫ ᱨᱮ ᱨᱟᱦᱟ ᱟᱲᱟᱝ ᱛᱟᱦᱮᱱ ᱠᱷᱟᱡ ᱵᱟᱝ ᱛᱟᱹᱯᱩᱜᱚᱜᱼᱟ᱾ ᱦᱮᱸ, ᱛᱟᱦᱚᱞᱮ ᱡᱚᱡᱚᱢ ᱥᱮᱫ ᱨᱮ ᱪᱮᱫ ᱦᱚᱸ ᱨᱟᱦᱟ ᱟᱲᱟᱝ ᱵᱟᱹᱱᱩᱜᱼᱟ᱾ ᱛᱟᱦᱚᱞᱮ ᱚᱜ ᱦᱩᱭᱱᱟ ᱟᱨ ᱟᱡ ᱥᱟᱶ ᱚ ᱢᱮᱥᱟᱞ ᱠᱟᱛᱮ ᱦᱩᱭᱩᱜ ᱠᱟᱱᱟ ᱜᱚ ᱟᱨ ᱚᱡ᱾ ᱜᱚᱡ᱾ ᱦᱮᱸ, ᱜᱚᱡ᱾ ᱟᱨ ᱛᱟᱦᱚᱞᱮ ᱟᱵᱚ ᱵᱟᱲᱟᱭ ᱡᱩᱫᱤ ᱨᱟᱦᱟ ᱟᱲᱟᱝ, ᱡᱩᱫᱤ ᱱᱤᱭᱟᱹ ᱥᱟᱨᱟ ᱡᱩᱫᱤ ᱨᱟᱦᱟ ᱟᱲᱟᱝ ᱛᱟᱦᱮᱱ ᱠᱷᱟᱡ, ᱱᱚᱜᱼᱚᱭ ᱡᱮᱢᱚᱱ ᱵᱚᱱ ᱚᱞ ᱠᱮᱫᱟ ᱜᱚ, ᱚ, ᱟ, ᱚᱡ, ᱚ, ᱟᱡ᱾ ᱚᱞ ᱠᱮᱫᱟ, ᱱᱤᱭᱟᱹ ᱨᱮ ᱡᱩᱫᱤ ᱥᱩ ᱛᱟᱦᱮᱱ ᱠᱷᱟᱡ, ᱥᱮ ᱚᱸᱰᱮ ᱡᱩᱫᱤ ᱟ ᱛᱟᱦᱮᱱ ᱠᱷᱟᱡ, ᱱᱤᱭᱟᱹ ᱠᱟᱱᱟ ᱟ, ᱛᱟᱦᱮᱱᱟ ᱜᱚᱡᱟ᱾ ᱥᱮ ᱱᱤᱭᱟᱹ ᱫᱚ ᱛᱚᱠᱷᱚᱱ ᱟᱡ ᱫᱚ ᱵᱟᱝ ᱛᱩᱠᱩᱜᱼᱟ᱾ ᱛᱚ ᱟᱥᱟᱭ ᱟᱯᱮ ᱯᱮ ᱵᱩᱡᱷᱟᱹᱣᱮᱫᱼᱟ ᱯᱟᱞᱮ, ᱵᱟᱯᱮ ᱵᱩᱡᱷᱟᱹᱣ ᱞᱮᱠᱷᱟᱡ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱱᱤᱭᱟᱹ ᱫᱚ ᱡᱩᱫᱤ ᱩ ᱛᱟᱦᱮᱱ ᱠᱷᱟᱡ ᱟᱨ ᱥᱮ ᱟᱡ ᱛᱟᱦᱮᱱ ᱠᱷᱟᱡ, ᱚᱱᱟ ᱟᱡ ᱛᱟᱦᱮᱱ ᱠᱷᱟᱡ, ᱛᱟᱦᱚᱞᱮ ᱦᱩᱭᱩᱜ ᱠᱟᱱ ᱛᱟᱵᱚᱱᱟ ᱩᱡ, ᱩᱡ ᱦᱩᱭᱩᱜ ᱛᱟᱵᱚᱱᱟ᱾ ᱡᱩᱫᱤ ᱵᱚᱱ ᱚᱞ ᱠᱷᱟᱡ ᱥᱤᱢᱤᱡ, ᱡᱩᱫᱤᱧ ᱚᱞᱟ ᱮᱠᱡᱟᱢᱯᱟᱞ, ᱚᱱᱟ ᱠᱟᱛᱷᱟ ᱫᱚ ᱵᱟᱝ ᱠᱟᱱᱟ, ᱥᱤᱢᱤᱡ ᱚᱞ ᱮᱫᱟ᱾ ᱱᱤᱭᱟᱹ ᱦᱩᱭᱩᱜ ᱛᱟᱵᱚᱱᱟ ᱥᱤᱢ, ᱟᱨ ᱡᱩᱫᱤ ᱚᱸᱰᱮ ᱤᱡ ᱵᱚᱱ ᱚᱞ ᱞᱮᱠᱷᱟᱡ, ᱛᱟᱦᱚᱞᱮ ᱤ ᱮᱢ ᱠᱟᱛᱮ ᱟᱡ ᱵᱚᱱ ᱮᱢᱟᱜᱼᱟ, ᱛᱟᱦᱚᱞᱮ ᱦᱩᱭᱩᱜ ᱠᱟᱱᱟ ᱢᱤᱫ᱾ ᱛᱚ ᱚᱸᱰᱮ ᱵᱚᱱ ᱪᱮᱫ ᱠᱮᱫᱟ ᱛᱟᱹᱯᱩᱜ ᱟᱲᱟᱝ ᱨᱮᱭᱟᱜ ᱱᱤᱭᱚᱢ᱾ ᱧᱮᱞ ᱞᱮᱜᱮ ᱱᱤᱭᱟᱹ ᱚᱞᱪᱤᱠᱤ, ᱱᱤᱭᱟᱹ ᱟᱵᱚ ᱵᱚ ᱦᱟᱹᱴᱤᱧᱟ᱾ ᱛᱚ ᱪᱤᱠᱟᱹ ᱱᱤᱭᱟᱹ ᱯᱨᱚᱛᱷᱚᱢ ᱦᱩᱭᱩᱜ ᱠᱟᱱ ᱛᱟᱵᱚᱱᱟ ᱨᱟᱦᱟ ᱟᱲᱟᱝ, ᱱᱚᱛᱮ ᱫᱚ ᱦᱩᱭᱩᱜ ᱠᱟᱱ ᱛᱟᱵᱚᱱᱟ ᱨᱟᱦᱟ ᱟᱲᱟᱝ, ᱟᱨ ᱱᱚᱛᱮ ᱦᱩᱭᱩᱜ ᱠᱟᱱ ᱛᱟᱵᱚᱱᱟ ᱠᱮᱪᱮᱫ ᱟᱲᱟᱝ᱾ ᱠᱮᱪᱮᱫ ᱞᱮᱠᱟ ᱪᱮᱫ ᱠᱚ ᱟᱲᱟᱝᱚᱜ ᱠᱟᱱ ᱛᱟᱵᱚᱱᱟ ᱵᱚᱱ ᱧᱮᱞ ᱞᱮᱜᱮ᱾ ᱚ, ᱟ, ᱤ, ᱩ, ᱮ, ᱳ᱾ ᱱᱤᱭᱟᱹ ᱨᱟᱦᱟ ᱟᱲᱟᱝ᱾ ᱟᱫᱚ ᱠᱮᱪᱮᱫ ᱟᱲᱟᱝ ᱵᱚᱱ ᱯᱟᱲᱦᱟᱣ ᱞᱮ ᱪᱮᱫ ᱟᱲᱟᱝ ᱟᱲᱟᱝᱚᱜ ᱠᱟᱱᱟ᱾ ᱛᱚ, ᱠᱚ, ᱥᱚ, ᱪᱚ, ᱯᱚ, ᱚᱱᱟ ᱰᱚ᱾ ᱱᱤᱭᱟᱹ ᱫᱚ ᱴᱚ, ᱱᱤᱭᱟᱹ ᱫᱚ ᱴᱚ ᱠᱟᱱ ᱛᱟᱵᱚᱱᱟ, ᱴᱚ᱾ ᱟᱨ ᱜᱚ, ᱡᱚ, ᱦᱚ, ᱫᱚ, ᱰᱷᱚ, ᱵᱚ᱾ ᱱᱤᱥᱟᱨ ᱢᱚ, ᱧᱚ, ᱞᱟᱹᱵᱤᱫ ᱲᱚ, ᱫᱚᱱᱛᱚ ᱱᱚ, ᱧᱚ᱾ ᱞᱚ, ᱩ, ᱨᱚ, ᱦᱚᱥᱛᱚ ᱰᱚ, ᱦᱚ᱾ ᱛᱚ ᱤᱧ ᱵᱷᱤᱰᱤᱭᱳ ᱯᱮ ᱧᱮᱞ ᱠᱟᱛᱮ ᱪᱮᱫ ᱠᱟᱛᱮ ᱵᱟᱝ ᱪᱮᱫ ᱠᱟᱛᱮ ᱵᱟᱹᱧ ᱵᱟᱲᱟᱭᱟ᱾ ᱛᱚ ᱤᱧ ᱟᱥᱟᱭᱟ ᱟᱯᱮ ᱯᱟᱥᱮᱡ ᱯᱮ ᱵᱩᱡᱷᱟᱹᱣ ᱠᱮᱫ ᱠᱷᱟᱱ ᱵᱷᱤᱰᱤᱭᱳ ᱧᱮᱞ ᱠᱟᱛᱮ᱾ ᱪᱮᱫ ᱠᱚ ᱵᱟᱝ ᱵᱩᱡᱷᱟᱹᱣ ᱞᱮᱠᱷᱟᱱ ᱠᱚᱢᱮᱱᱴ ᱠᱟᱛᱮ ᱯᱮ ᱞᱟᱹᱭᱟᱹᱧᱟ, ᱟᱨᱚ ᱟᱯᱮ ᱞᱟᱹᱜᱤᱫ ᱛᱮ ᱟᱨᱚ ᱢᱚᱡᱽ ᱢᱚᱡᱽ ᱵᱷᱤᱰᱤᱭᱳᱧ ᱛᱮᱭᱟᱨᱟ᱾ ᱢᱟ ᱛᱚᱵᱮ ᱡᱚᱛᱚ ᱜᱮ ᱡᱚᱦᱟᱨ᱾